ᱥᱟᱱᱟᱢ ᱠᱚᱜᱮ ᱡᱚᱦᱟᱨ, ᱤᱧᱟᱹᱜ ᱢᱤᱫᱴᱟᱝ ᱢᱤᱱᱤ ᱵᱷᱞᱚᱜ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱱᱤᱭᱟᱹ ᱵᱟᱨ ᱵᱳᱞᱯᱩᱨ ᱠᱷᱚᱱ ᱡᱚᱠᱷᱚᱱ ᱚᱲᱟᱜ ᱤᱧ ᱦᱮᱡ ᱮᱱᱟ, ᱚᱱᱟ ᱵᱷᱤᱰᱤᱭᱳ ᱫᱚ ᱤᱧ ᱫᱚ ᱟᱯᱞᱳᱰ ᱜᱤᱧ ᱦᱤᱲᱤᱧ ᱟᱠᱟᱫᱤᱧ᱾ ᱛᱚ ᱡᱟᱠ ᱜᱮ, ᱤᱧ ᱟᱨ ᱩᱯᱮᱞᱟ ᱱᱤᱭᱟᱹ ᱵᱟᱨ ᱫᱚᱞᱤᱧ ᱨᱩᱣᱟᱹᱲ ᱠᱟᱱᱟᱞᱤᱧ, ᱟᱨ ᱟᱹᱞᱤᱧ ᱫᱚ ᱥᱠᱩᱞ ᱵᱮᱞᱟ ᱨᱮᱱ ᱜᱟᱛᱮ ᱠᱟᱱᱟᱞᱤᱧ, ᱚᱱᱟᱛᱮ ᱟᱹᱞᱤᱧᱟᱜ ᱠᱮᱢᱮᱥᱴᱨᱤ ᱫᱚ ᱛᱷᱚᱲᱟ ᱟᱞᱟᱫᱟ ᱜᱮᱭᱟ᱾ ᱟᱨ ᱱᱤᱭᱟᱹ ᱵᱟᱨ ᱮᱛᱚ ᱵᱟᱡᱮ ᱵᱷᱟᱵᱮ ᱚᱲᱟᱜ ᱤᱧ ᱦᱮᱡ ᱮᱱᱟ, ᱪᱮᱫ ᱤᱧ ᱞᱟᱹᱭᱟ, ᱮᱢᱱᱤ ᱛᱮ ᱦᱟᱭᱤᱴ ᱯᱨᱚᱵᱞᱮᱢ ᱛᱤᱧ, ᱛᱟᱨ ᱩᱯᱚᱨᱮ ᱥᱤᱴ ᱠᱷᱚᱱᱟᱜ ᱚᱛ ᱵᱟᱹᱧ ᱥᱮᱴᱮᱨᱮᱫ ᱛᱟᱦᱮᱸᱫ ᱤᱧ᱾ ᱚᱛ ᱢᱟᱱᱮ ᱪᱮᱫ, ᱢᱟᱱᱮ ᱵᱟᱥ ᱨᱮᱱᱟᱜ ᱚᱛ ᱟᱨᱠᱤ, ᱚᱱᱟ ᱵᱟᱹᱧ ᱥᱮᱴᱮᱨᱮᱫ ᱛᱟᱦᱮᱸᱫ ᱤᱧ᱾ ᱛᱚ ᱟᱹᱰᱤ ᱵᱟᱡᱮ ᱵᱷᱟᱵᱮᱧ ᱦᱮᱡ ᱠᱟᱱᱟ, ᱠᱷᱩᱵ ᱢᱟᱱᱮ ᱨᱟᱦᱟᱣ ᱟᱠᱟᱱ ᱛᱤᱧ ᱛᱟᱦᱮᱸᱫ ᱡᱟᱸᱜᱟ ᱠᱚ᱾ ᱛᱚ ᱱᱚᱜᱼᱚᱭ ᱧᱮᱞ ᱫᱟᱲᱮᱭᱟᱜ ᱠᱟᱱ ᱜᱮᱭᱟ ᱯᱮ, ᱱᱤᱭᱟᱹ ᱵᱟᱨ ᱫᱚ ᱚᱱᱟ ᱫᱩᱨᱜᱟᱯᱩᱨ ᱛᱟᱜ ᱠᱟᱛᱮ ᱡᱟᱦᱟᱸ ᱜᱟᱰᱟ, ᱪᱮᱫ ᱠᱚ ᱢᱮᱛᱟᱜ ᱠᱚ, ᱠᱟᱹᱥᱟᱹᱭ ᱠᱩᱢᱟᱹᱨ ᱥᱮ ᱫᱟᱢᱳᱫᱚᱨ ᱜᱟᱰᱟ ᱟᱨᱠᱤ, ᱫᱟᱢᱳᱫᱚᱨ ᱜᱟᱰᱟ, ᱯᱩᱨᱟᱹ ᱮᱠᱫᱚᱢ ᱚᱱᱟ ᱨᱮᱫᱚ ᱫᱟᱜ ᱱᱤᱭᱟᱹ ᱵᱟᱨ ᱫᱚ ᱯᱩᱨᱟᱹ ᱠᱚ ᱟᱲᱟᱜ ᱠᱟᱜ ᱛᱟᱦᱮᱸᱫ ᱠᱚ᱾ ᱡᱚᱛᱚ ᱧᱮᱞ ᱧᱮᱞ ᱛᱮ ᱟᱹᱞᱤᱧ ᱞᱤᱧ ᱥᱮᱴᱮᱨ ᱠᱮᱫᱟᱞᱤᱧ ᱵᱟᱸᱠᱩᱲᱟ᱾ ᱱᱚᱸᱰᱮ ᱠᱷᱚᱱᱟᱜ ᱜᱮᱞᱤᱧ ᱵᱷᱤᱱᱟᱹᱜ ᱟᱹᱞᱤᱧ, ᱩᱱᱤ ᱫᱚᱭ ᱪᱟᱞᱟᱜᱼᱟ ᱟᱠᱚ ᱥᱮᱱ ᱟᱨ ᱤᱧ ᱫᱚᱧ ᱪᱟᱞᱟᱜᱼᱟ ᱚᱲᱟᱜ᱾ ᱟᱨ ᱵᱟᱲᱟᱭᱟᱯᱮ ᱥᱮ, ᱱᱤᱭᱟᱹ ᱵᱟᱨ ᱢᱟᱱᱮ ᱢᱤᱫ ᱥᱟᱶ ᱛᱮᱞᱤᱧ ᱦᱮᱡ ᱠᱟᱛᱮ ᱫᱚ ᱩᱱᱟᱹᱜ ᱵᱳᱨᱤᱝ ᱫᱚ ᱵᱟᱹᱧ ᱟᱹᱭᱠᱟᱹᱣ ᱞᱮᱫᱟ᱾ ᱛᱚ ᱡᱟᱜᱮ ᱠᱷᱟᱛᱲᱟ ᱨᱤᱧ ᱦᱟᱛᱟᱣ ᱠᱮᱫᱟ ᱠᱟᱭᱨᱟ ᱟᱨ ᱮᱠᱫᱚᱢ ᱤᱧ ᱥᱮᱴᱮᱨ ᱮᱱᱟ ᱚᱲᱟᱜ᱾ ᱚᱲᱟᱜ ᱦᱮᱡ ᱠᱟᱛᱮᱧ ᱧᱮᱞ ᱮᱫᱟ ᱱᱚᱛᱮᱱᱟᱜ ᱚᱵᱚᱥᱛᱷᱟ ᱫᱚ ᱠᱷᱩᱵ ᱵᱟᱡᱮ᱾ ᱛᱚ ᱚᱱᱟᱜᱮ ᱢᱚᱱᱮ ᱢᱩᱦᱤᱢ ᱠᱟᱛᱮ ᱩᱱᱤ ᱯᱩᱪᱠᱩ ᱥᱟᱞᱟᱜ ᱠᱟᱹᱴᱤᱡ ᱤᱧ ᱠᱷᱮᱞ ᱵᱟᱲᱟᱭᱮᱫᱟ᱾ ᱱᱩᱭ ᱫᱚ ᱦᱩᱭᱩᱜ ᱠᱟᱱᱟ ᱤᱧ ᱢᱤᱫᱴᱟᱝ ᱵᱩᱱᱩ ᱨᱮᱱ ᱠᱩᱲᱤ ᱜᱤᱫᱽᱨᱟᱹ, ᱟᱹᱰᱤ ᱠᱤᱭᱩᱴ ᱜᱮᱭᱟᱭ, ᱦᱮᱸ ᱥᱮ᱾